ᱡᱚᱦᱟᱨ ᱜᱮ ᱜᱟᱛᱮ ᱠᱚ, ᱡᱩᱨᱤ ᱯᱟᱹᱨᱤ ᱢᱟᱜ ᱠᱟᱛᱮ ᱠᱚ ᱜᱚᱡ ᱠᱮᱫ ᱠᱤᱱᱟ᱾ ᱜᱟᱛᱮ ᱠᱚ, ᱱᱚᱣᱟ ᱜᱷᱚᱴᱱᱟ ᱚᱠᱟ ᱨᱮᱱᱟᱜ ᱠᱟᱱᱟ, ᱪᱮᱫ ᱢᱟᱢᱞᱟ ᱠᱟᱱᱟ ᱟᱨ ᱛᱤᱥ ᱱᱚᱣᱟ ᱜᱷᱚᱴᱱᱟ ᱜᱷᱟᱴᱟᱣ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭ ᱛᱮᱦᱮᱧ ᱱᱚᱣᱟ ᱵᱷᱤᱰᱤᱭᱳ ᱨᱮ᱾ ᱢᱩᱪᱟᱹᱫ ᱦᱟᱹᱵᱤᱡ ᱵᱟᱱᱟ ᱦᱚᱣᱟ ᱯᱮ ᱛᱟᱦᱮᱱ ᱛᱟᱵᱚᱱᱟ᱾ ᱜᱟᱛᱮ ᱠᱚ, ᱡᱷᱟᱲᱠᱷᱚᱸᱰ ᱨᱮᱱᱟᱜ ᱜᱤᱨᱤᱰᱤ ᱡᱮᱞᱟ, ᱜᱤᱨᱤᱰᱤ ᱡᱮᱞᱟ ᱨᱮᱱᱟᱜ ᱢᱚᱫᱷᱩᱵᱚᱱ ᱛᱷᱟᱱᱟ ᱚᱱᱛᱚᱨᱜᱚᱛ ᱪᱷᱚᱪᱷᱚᱱᱫᱚ ᱯᱚᱧᱪᱟᱭᱮᱛ ᱨᱮᱱᱟᱜ ᱢᱤᱫᱴᱮᱡ ᱟᱛᱳ, ᱡᱟᱦᱟᱸ ᱟᱛᱳ ᱨᱮᱱᱟᱜ ᱧᱩᱛᱩᱢ ᱫᱚ ᱠᱟᱱᱟ ᱛᱤᱨᱤᱞ ᱴᱟᱬ᱾ ᱜᱟᱛᱮ ᱠᱚ, ᱛᱤᱨᱤᱞ ᱴᱟᱬ ᱟᱛᱳ ᱨᱮ ᱢᱤᱫᱴᱮᱡ ᱚᱱᱠᱟᱱᱟᱜ ᱜᱷᱚᱴᱱᱟ ᱜᱷᱟᱴᱟᱣ ᱠᱟᱱᱟ, ᱡᱟᱦᱟᱸ ᱟᱸᱡᱚᱢ ᱠᱟᱛᱮ ᱫᱚ ᱫᱤᱞ ᱫᱟᱦᱞᱟ ᱩᱛᱟᱹᱨᱚᱜ ᱛᱟᱵᱚᱱᱟ᱾ ᱡᱟᱦᱟᱸ ᱨᱮ ᱵᱟᱨᱭᱟ ᱡᱩᱨᱤ ᱯᱟᱹᱨᱤ, ᱟᱹᱠᱤᱱ ᱜᱮ ᱡᱩᱨᱤ ᱯᱟᱹᱨᱤ ᱢᱟᱜ ᱠᱟᱛᱮ ᱠᱚ ᱜᱚᱡ ᱟᱠᱟᱫ ᱠᱤᱱᱟ ᱥᱮ ᱠᱩᱴᱟᱹᱢ ᱠᱟᱛᱮ ᱠᱚ ᱜᱚᱡ ᱟᱠᱟᱫ ᱠᱤᱱᱟ᱾ ᱜᱟᱛᱮ ᱠᱚ, ᱨᱟᱪᱟ ᱨᱮ ᱩᱱᱠᱤᱱᱟᱜ ᱢᱟᱭᱟᱢ ᱟᱨ ᱢᱟᱭᱟᱢ ᱜᱮ ᱥᱤᱨᱤᱯ ᱢᱮᱱᱟᱜᱼᱟ᱾ ᱡᱟᱦᱟᱸ ᱯᱟᱨᱠᱚᱢ ᱨᱮᱠᱤᱱ ᱜᱤᱛᱤᱡ ᱠᱟᱱ ᱛᱟᱦᱮᱱᱟ, ᱚᱱᱟ ᱯᱟᱨᱠᱚᱢ ᱨᱮ ᱢᱟᱭᱟᱢ ᱟᱨ ᱢᱟᱭᱟᱢ ᱜᱮ ᱥᱤᱨᱤᱯ ᱢᱮᱱᱟᱜᱼᱟ᱾ ᱜᱟᱛᱮ ᱠᱚ, ᱵᱩᱡᱷᱟᱹᱣ ᱫᱟᱲᱮᱭᱟᱜᱼᱟ ᱵᱚᱱ, ᱱᱩᱠᱤᱱᱟᱜ ᱧᱩᱛᱩᱢ ᱫᱚ ᱛᱟᱦᱮᱸ ᱞᱮᱱᱟ ᱯᱟᱹᱛᱤᱭᱟᱹ ᱦᱟᱸᱥᱫᱟ ᱟᱨ ᱯᱟᱨᱱᱤ ᱫᱮᱵᱤ᱾ ᱢᱚᱝᱜᱚᱞᱵᱟᱨ ᱟᱹᱭᱩᱵ ᱛᱟᱦᱮᱸ ᱞᱮᱱᱟ ᱟᱨ ᱱᱮᱛᱟᱨ ᱫᱚ ᱩᱫᱽᱜᱟᱹᱨ ᱨᱮᱱᱟᱜ ᱫᱤᱱ ᱠᱟᱱᱟ, ᱟᱭᱢᱟ ᱜᱟᱱ ᱦᱚᱲ ᱨᱟᱪᱟ ᱨᱮ ᱵᱟᱦᱨᱮ ᱨᱮᱠᱚ ᱜᱤᱛᱤᱡ ᱠᱟᱱᱟ᱾ ᱱᱚᱝᱠᱟ ᱜᱮ ᱱᱩᱠᱤᱱ ᱦᱚᱸ ᱵᱟᱦᱨᱮ ᱨᱮᱠᱤᱱ ᱜᱤᱛᱤᱡ ᱠᱟᱱ ᱛᱟᱦᱮᱱᱟ ᱟᱨ ᱟᱪᱟᱱᱚᱠ 12 ᱵᱟᱡᱮ ᱠᱮ ᱟᱥᱯᱟᱥ ᱠᱩᱪ ᱦᱚᱲ ᱩᱱᱠᱩᱣᱟᱜ ᱚᱲᱟᱜ ᱨᱮᱠᱚ ᱵᱚᱞᱚᱜ ᱠᱟᱱᱟ ᱟᱨ ᱵᱚᱞᱚ ᱠᱟᱛᱮ ᱩᱱᱠᱤᱱ ᱡᱟᱦᱟᱸ ᱠᱤᱱ ᱜᱤᱛᱤᱡ ᱠᱟᱱ ᱛᱟᱦᱮᱱᱟ, ᱚᱸᱰᱮ ᱠᱚ ᱠᱩᱴᱟᱹᱢ ᱜᱚᱡ ᱮᱫ ᱠᱤᱱᱟ ᱥᱮᱠᱚ ᱢᱟᱜ ᱜᱚᱡ ᱮᱫ ᱠᱤᱱᱟ᱾ ᱜᱟᱛᱮ ᱠᱚ, ᱡᱟᱵ ᱩᱱᱠᱤᱱ ᱨᱮᱱ ᱜᱤᱫᱽᱨᱟᱹ, ᱯᱚᱱᱭᱟ ᱜᱤᱫᱽᱨᱟᱹ ᱢᱮᱱᱟᱜ ᱠᱚᱣᱟ, ᱟᱨ ᱩᱱᱠᱩ ᱜᱤᱫᱽᱨᱟᱹ ᱡᱟᱵ ᱜᱩᱞ ᱠᱚ ᱥᱴᱟᱨᱴ ᱠᱮᱫᱟ, ᱨᱟᱨᱟᱜ ᱠᱚ ᱥᱴᱟᱨᱴ ᱠᱮᱫᱟ, ᱛᱚ ᱟᱥᱯᱟᱥ ᱨᱮᱱ ᱦᱚᱲ ᱠᱚ ᱟᱸᱡᱚᱢ ᱠᱮᱫᱟ ᱟᱨ ᱫᱟᱹᱲ ᱠᱟᱛᱮ ᱠᱚ ᱡᱟᱢᱟᱭᱮᱱᱟ᱾ ᱡᱟᱵ ᱟᱥᱯᱟᱥ ᱨᱮᱱ ᱦᱚᱲ ᱫᱟᱹᱲ ᱠᱟᱛᱮ ᱠᱚ ᱡᱟᱢᱟᱭᱮᱱᱟ ᱟᱨ ᱚᱸᱰᱮ ᱠᱚ ᱧᱮᱞᱮᱫ ᱠᱤᱱᱟ, ᱡᱟᱦᱟᱸ ᱩᱱᱤ ᱯᱟᱹᱛᱤᱭᱟᱹ ᱦᱟᱸᱥᱫᱟ ᱢᱮᱱᱟᱭᱟ, ᱩᱱᱤ ᱫᱚ ᱮᱠᱫᱚᱢ ᱡᱤᱣᱤ ᱪᱟᱞᱟᱣ ᱪᱩᱠᱟᱹᱣ ᱠᱟᱱ ᱛᱟᱭᱟ, ᱟᱨ ᱡᱟᱦᱟᱸ ᱯᱟᱨᱱᱤ ᱫᱮᱵᱤ ᱢᱮᱱᱟᱭᱟ, ᱩᱱᱤ ᱫᱚ ᱛᱷᱚᱲᱟ ᱵᱚᱦᱩᱛ ᱡᱤᱣᱤ ᱥᱟᱨᱮᱡ ᱠᱟᱱ ᱛᱟᱭ ᱜᱮᱭᱟ᱾ ᱩᱱᱤ ᱦᱚᱸ ᱟᱹᱰᱤ ᱡᱟᱹᱥᱛᱤ ᱵᱟᱡᱟᱣ ᱠᱟᱱᱟ, ᱟᱹᱰᱤ ᱡᱟᱹᱥᱛᱤ ᱠᱚ ᱢᱟᱜ ᱠᱟᱫᱮᱭᱟ, ᱞᱮᱠᱤᱱ ᱛᱷᱚᱲᱟ ᱵᱚᱦᱩᱛ ᱡᱤᱣᱤ ᱫᱚ ᱛᱟᱦᱮᱸ ᱞᱮᱱ ᱛᱟᱭ ᱜᱮᱭᱟ᱾ ᱚᱸᱰᱮ ᱨᱮᱱ ᱡᱚᱛᱚ ᱟᱛᱳ ᱦᱚᱲ ᱢᱤᱞᱟᱹᱣ ᱠᱟᱛᱮ, ᱟᱥᱯᱟᱥ ᱨᱮᱱ ᱦᱚᱲ ᱢᱤᱞᱟᱹᱣ ᱠᱟᱛᱮ ᱯᱩᱞᱤᱥ ᱯᱨᱚᱥᱟᱥᱚᱱ ᱠᱚ ᱥᱩᱪᱱᱟ ᱠᱚ ᱮᱢᱟᱜ ᱠᱚᱣᱟ᱾ ᱯᱩᱞᱤᱥ ᱯᱨᱚᱥᱟᱥᱚᱱ ᱠᱚ ᱯᱷᱳᱱ ᱟᱫ ᱠᱚᱣᱟ, ᱮᱢᱵᱩᱞᱮᱱᱥ ᱠᱚ ᱯᱷᱳᱱ ᱟᱫ ᱠᱚᱣᱟ, ᱟᱨ 3 ᱵᱟᱡᱮ ᱠᱮ ᱟᱥᱯᱟᱥ ᱮᱢᱵᱩᱞᱮᱱᱥ ᱦᱤᱡᱩᱜ ᱠᱟᱱᱟ᱾ ᱞᱮᱠᱤᱱ ᱫᱩᱨᱵᱷᱟᱜᱽ ᱨᱮᱱᱟᱜ ᱠᱟᱛᱷᱟ ᱫᱚ ᱱᱚᱣᱟ ᱠᱟᱱᱟ ᱜᱟᱛᱮ ᱠᱚ, ᱠᱤ ᱮᱢᱵᱩᱞᱮᱱᱥ ᱚᱲᱟᱜ ᱦᱟᱹᱵᱤᱡ ᱵᱟᱝ ᱪᱟᱞᱟᱣ ᱫᱟᱲᱮᱭᱟᱜ ᱠᱟᱱᱟ, ᱪᱮᱫᱟᱜ ᱥᱮ 700 ᱢᱤᱴᱟᱨ ᱦᱟᱹᱵᱤᱡ ᱨᱳᱰ ᱜᱮ ᱵᱟᱹᱱᱩᱜᱼᱟ᱾ ᱵᱮᱥ ᱨᱳᱰ ᱜᱮ ᱵᱟᱹᱱᱩᱜᱼᱟ, ᱡᱟᱦᱟᱸ ᱨᱮ ᱮᱢᱵᱩᱞᱮᱱᱥ ᱪᱟᱞᱟᱜ, ᱦᱚᱲ ᱦᱚᱸ ᱵᱟᱢ ᱛᱟᱲᱟᱢ ᱫᱟᱲᱮᱭᱟᱜᱼᱟ, ᱚᱱᱠᱟ ᱨᱳᱰ ᱢᱮᱱᱟᱜᱼᱟ᱾ ᱛᱚ ᱚᱸᱰᱮ ᱠᱷᱚᱱ ᱡᱚᱛᱚ ᱦᱚᱲ ᱢᱤᱞᱟᱹᱣ ᱠᱟᱛᱮ ᱩᱱᱤ ᱡᱟᱦᱟᱸ ᱯᱟᱨᱱᱤ ᱫᱮᱵᱤ ᱛᱟᱦᱮᱸ ᱞᱮᱱᱟᱭ, ᱯᱟᱨᱠᱚᱢ ᱨᱮ ᱴᱟᱲᱟ ᱠᱟᱛᱮ ᱩᱱᱤ ᱫᱚ ᱮᱢᱵᱩᱞᱮᱱᱥ ᱛᱟᱠᱚ ᱯᱳᱸᱣᱪᱷᱟᱣ ᱠᱮᱫᱮᱭᱟ ᱟᱨ ᱩᱱᱤ ᱯᱟᱹᱛᱤ ᱦᱟᱸᱥᱫᱟ ᱦᱚᱸ ᱮᱢᱵᱩᱞᱮᱱᱥ ᱛᱟᱠᱚ ᱯᱳᱸᱣᱪᱷᱟᱣ ᱠᱮᱫᱮᱭᱟ᱾ ᱪᱮᱫᱟᱜ ᱥᱮ ᱩᱱᱤᱭᱟᱜ ᱡᱤᱣᱤ ᱫᱚ ᱪᱟᱞᱟᱣ ᱪᱩᱠᱟᱹᱣ ᱠᱟᱱ ᱛᱟᱦᱮᱱᱟ, ᱞᱮᱠᱤᱱ ᱩᱱᱤ ᱫᱚ ᱯᱳᱥᱴᱢᱚᱨᱴᱮᱢ ᱞᱟᱹᱜᱤᱫ ᱦᱚᱥᱯᱤᱴᱟᱞ ᱤᱫᱤ ᱡᱟᱹᱨᱩᱨᱤ ᱜᱮ ᱢᱮᱱᱟᱜᱼᱟ᱾ ᱟᱨ ᱡᱟᱦᱟᱸ ᱯᱟᱨᱱᱤ ᱫᱮᱵᱤ ᱛᱟᱦᱮᱸ ᱞᱮᱱᱟ, ᱩᱱᱤ ᱫᱚ ᱛᱷᱚᱲᱟ ᱵᱚᱦᱩᱛ ᱡᱤᱣᱤ ᱛᱟᱦᱮᱸ ᱞᱮᱱ ᱛᱟᱭ ᱜᱮᱭᱟ᱾ ᱞᱟᱦᱟ ᱚᱱᱟ ᱨᱮᱯᱷᱟᱨᱟᱞ ᱦᱚᱥᱯᱤᱴᱟᱞ ᱠᱚ ᱤᱫᱤ ᱠᱮᱫᱮᱭᱟ, ᱚᱸᱰᱮ ᱛᱷᱚᱲᱟ ᱵᱚᱦᱩᱛ ᱧᱮᱞ ᱠᱟᱛᱮ ᱵᱟᱫ, ᱯᱨᱟᱛᱷᱚᱢᱤᱠ ᱤᱞᱟᱡᱽ ᱠᱟᱛᱮ ᱵᱟᱫ ᱩᱱᱤ ᱫᱚ ᱫᱷᱟᱱᱵᱟᱫᱽ ᱠᱚ ᱨᱮᱯᱷᱟᱨ ᱜᱚᱫ ᱠᱟᱫᱮᱭᱟ, ᱪᱮᱫᱟᱜ ᱥᱮ ᱩᱱᱤᱭᱟᱜ ᱥᱛᱷᱤᱛᱤ ᱵᱚᱦᱩᱛ ᱜᱟᱢᱵᱷᱤᱨ ᱛᱟᱦᱮᱸ ᱞᱮᱱᱟ᱾ ᱞᱮᱠᱤᱱ ᱜᱟᱛᱮ ᱠᱚ, ᱟᱹᱰᱤ ᱫᱩᱠ ᱨᱮᱱᱟᱜ ᱟᱨ ᱟᱯᱥᱳᱥ ᱨᱮᱱᱟᱜ ᱠᱟᱛᱷᱟ ᱠᱤ ᱚᱸᱰᱮ ᱦᱚᱸ ᱩᱱᱤᱭᱟᱜ ᱡᱤᱣᱤ ᱵᱟᱝ ᱵᱟᱧᱪᱟᱣ ᱫᱟᱲᱮᱭᱟᱛᱟᱭᱟ᱾ ᱩᱱᱤ ᱫᱚ ᱚᱸᱰᱮ ᱜᱮ ᱪᱟᱵᱟᱭᱮᱱᱟᱭ, ᱢᱮᱱ ᱫᱟᱲᱮᱭᱟᱜᱼᱟ ᱵᱚᱱ ᱩᱱᱤᱭᱟᱜ ᱡᱤᱣᱤ ᱚᱸᱰᱮ ᱜᱮ ᱪᱟᱞᱟᱣᱮᱱ ᱛᱟᱭᱟ ᱤᱞᱟᱡᱽ ᱠᱮ ᱫᱚᱨᱟᱱ᱾ ᱟᱨ ᱱᱚᱣᱟ ᱠᱟᱛᱷᱟ ᱡᱟᱵ ᱚᱲᱟᱜ ᱦᱚᱲ ᱠᱚ ᱵᱟᱲᱟᱭ ᱠᱮᱫᱟ, ᱛᱚᱵ ᱟᱨ ᱫᱩᱠ ᱠᱚ ᱵᱩᱡᱷᱟᱹᱣ ᱠᱮᱫᱟ, ᱪᱮᱫᱟᱜ ᱥᱮ ᱵᱟᱨ ᱦᱚᱲᱟᱜ ᱡᱤᱣᱤ ᱪᱟᱞᱟᱣ ᱪᱩᱠᱟᱹᱣ ᱠᱟᱱᱟ, ᱚᱱᱟ ᱦᱚᱸ ᱢᱤᱫ ᱚᱲᱟᱜ ᱨᱮᱱ ᱜᱮ, ᱟᱹᱠᱤᱱ ᱜᱮ ᱡᱩᱨᱤ ᱯᱟᱹᱨᱤ, ᱡᱟᱦᱟᱸᱭᱟᱜ ᱧᱩᱛᱩᱢ ᱫᱚ ᱛᱟᱦᱮᱸ ᱞᱮᱱᱟ ᱯᱟᱨᱱᱤ ᱫᱮᱵᱤ ᱟᱨ ᱯᱟᱹᱛᱤᱭᱟᱹ ᱦᱟᱸᱥᱫᱟ᱾ ᱜᱟᱛᱮ ᱠᱚ, ᱛᱤᱱᱟᱹᱜ ᱫᱩᱠ ᱨᱮᱱᱟᱜ ᱜᱷᱟᱴᱱᱟ ᱜᱷᱟᱴᱟᱣ ᱮᱱᱟ᱾ ᱢᱤᱫ ᱥᱚᱢᱚᱭ ᱛᱟᱦᱮᱸ ᱞᱮᱱᱟ ᱡᱟᱦᱟᱸ ᱫᱚ ᱦᱚᱲ ᱢᱤᱫᱴᱮᱡ ᱥᱤᱢ ᱜᱚᱡ ᱞᱟᱹᱜᱤᱫ ᱠᱚ ᱥᱚᱪᱮᱫ ᱛᱟᱦᱮᱱᱟ, ᱞᱮᱠᱤᱱ ᱱᱮᱛᱟᱨ ᱚᱱᱠᱟᱱᱟᱜ ᱡᱟᱢᱟᱱᱟ ᱦᱮᱡ ᱪᱩᱠᱟᱹᱣ ᱠᱟᱱᱟ, ᱡᱟᱦᱟᱸ ᱫᱚ ᱦᱚᱲ ᱤᱱᱥᱟᱱ ᱜᱚᱡ ᱨᱮᱦᱚᱸ ᱦᱚᱲ ᱛᱷᱚᱲᱟ ᱜᱟᱱ ᱟᱯᱥᱳᱥ, ᱛᱷᱚᱲᱟ ᱜᱟᱱ ᱫᱟᱭᱟ ᱢᱟᱭᱟ ᱦᱚᱸ ᱵᱟᱠᱚ ᱵᱩᱡᱷᱟᱹᱣ ᱮᱫᱟ᱾ ᱪᱮᱫ ᱩᱱᱠᱤᱱᱟᱜ ᱜᱟᱹᱞᱛᱤ ᱛᱟᱦᱮᱸ ᱞᱮᱱᱟ, ᱚᱠᱚᱭ ᱠᱚ ᱛᱟᱦᱮᱸ ᱞᱮᱱᱟ, ᱜᱟᱛᱮ ᱠᱚ, ᱱᱚᱣᱟ ᱫᱚ ᱯᱷᱤᱞᱦᱟᱞ ᱡᱟᱸᱪ ᱨᱮᱱᱟᱜ ᱵᱤᱥᱚᱭ ᱠᱟᱱᱟ᱾ ᱯᱷᱤᱞᱦᱟᱞ ᱫᱚ ᱱᱚᱣᱟ ᱯᱟᱛᱟ ᱵᱟᱝ ᱪᱟᱞᱟᱣ ᱫᱟᱲᱮᱭᱟᱜ ᱠᱟᱱᱟ ᱟᱨ ᱯᱩᱞᱤᱥ ᱦᱚᱸ ᱵᱟᱠᱚ ᱠᱷᱩᱞᱟᱥᱟ ᱟᱠᱟᱫᱼᱟ ᱠᱤ ᱚᱠᱚᱭ ᱠᱚ ᱦᱩᱭ ᱫᱟᱲᱮᱭᱟᱜᱼᱟ᱾ ᱯᱩᱞᱤᱥ ᱱᱚᱣᱟ ᱡᱟᱸᱪ ᱨᱮᱠᱚ ᱡᱩᱴᱟᱹᱣ ᱠᱟᱱᱟ, ᱦᱟᱨᱮᱠ ᱮᱝᱜᱮᱞ ᱛᱮ ᱯᱩᱞᱤᱥ ᱡᱟᱸᱪ ᱨᱮᱱᱟᱜ ᱠᱚ ᱠᱳᱥᱤᱥ ᱫᱟ᱾ ᱟᱨ ᱩᱢᱤᱫ ᱢᱮᱱᱟᱜᱼᱟ, ᱡᱟᱦᱟᱸ ᱱᱚᱣᱟ ᱨᱮᱱ ᱫᱳᱥᱤ ᱢᱮᱱᱟᱜ ᱠᱚᱣᱟ, ᱡᱟᱦᱟᱸᱭ ᱱᱩᱠᱤᱱ ᱠᱚ ᱜᱚᱡ ᱠᱟᱜ ᱠᱤᱱᱟᱹ, ᱡᱟᱦᱟᱸ ᱩᱱᱠᱩ ᱜᱤᱫᱽᱨᱟᱹ ᱠᱚ ᱴᱩᱣᱟᱹᱨ ᱠᱟᱜ ᱠᱤᱱᱟᱹ, ᱱᱩᱠᱩ ᱡᱟᱹᱨᱩᱲ ᱠᱚ ᱥᱟᱜᱚᱜ ᱢᱟ᱾ ᱪᱮᱫᱟᱜ ᱥᱮ ᱱᱚᱝᱠᱟᱱ ᱦᱚᱲ ᱫᱚ ᱥᱟᱜᱚᱜ ᱡᱟᱹᱨᱩᱨᱤ ᱜᱮᱭᱟ᱾ ᱛᱤᱦᱤᱧ ᱵᱟᱲᱟᱭ ᱫᱟᱲᱮᱭᱟᱜᱼᱟ ᱵᱚᱱ, ᱩᱱᱠᱤᱱ ᱨᱮᱱ ᱯᱚᱱᱭᱟ ᱜᱤᱫᱽᱨᱟᱹ ᱢᱮᱱᱟᱜ ᱠᱚᱣᱟ, ᱡᱮᱞᱮᱠᱟ ᱚᱸᱰᱮ ᱨᱮᱱ ᱟᱛᱳ ᱦᱚᱲ ᱠᱚ ᱞᱟᱹᱭ ᱠᱟᱜᱼᱟ᱾ ᱜᱟᱛᱮ ᱠᱚ, ᱡᱟᱵ ᱚᱱᱟ ᱟᱛᱳ ᱤᱧᱤᱧ ᱥᱮᱱ ᱮᱱᱟ, ᱛᱚ ᱧᱮᱞ ᱠᱟᱛᱮ ᱚᱱᱟ ᱟᱛᱳ ᱨᱮ ᱯᱩᱨᱟᱹ ᱠᱮ ᱯᱩᱨᱟᱹ ᱥᱟᱱᱱᱟᱴᱟ ᱜᱮ ᱵᱩᱡᱷᱟᱹᱜ ᱠᱟᱱᱟ᱾ ᱦᱚᱲ ᱥᱤᱨᱤᱯ ᱫᱩᱠ ᱨᱮᱱᱟᱜ ᱢᱳᱢᱮᱱᱴ ᱨᱮ ᱢᱮᱱᱟᱜ ᱠᱚᱣᱟ, ᱢᱟᱛᱟᱢ ᱚᱱᱟ ᱟᱛᱳ ᱨᱮ ᱦᱩᱭ ᱪᱩᱠᱟᱹᱣ ᱠᱟᱱᱟ᱾ ᱦᱚᱲ ᱥᱚᱪ ᱵᱟᱠᱚ ᱫᱟᱲᱮᱭᱟᱜ ᱠᱟᱱᱟ, ᱟᱹᱠᱷᱤᱨ ᱱᱤᱱ ᱢᱟᱨᱟᱝ ᱜᱷᱟᱴᱱᱟ ᱪᱤᱠᱟᱛᱮ ᱜᱷᱟᱴᱟᱣ ᱮᱱᱟ᱾ ᱢᱤᱫᱴᱮᱡ ᱦᱚᱲ ᱢᱟᱛᱚ ᱢᱤᱫᱴᱮᱡ ᱦᱚᱲᱮ ᱢᱮᱱᱟ, ᱵᱟᱨ ᱦᱚᱲ, ᱚᱱᱟ ᱦᱚᱸ ᱢᱤᱫ ᱚᱲᱟᱜ ᱨᱮᱱ ᱜᱮ ᱜᱚᱡ ᱠᱮᱫ ᱠᱤᱱᱟ ᱠᱚ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ ᱜᱟᱛᱮ ᱠᱚ᱾ ᱛᱤᱦᱤᱧ ᱚᱸᱰᱮ ᱢᱟᱨᱟᱝ ᱢᱟᱨᱟᱝ ᱱᱮᱛᱟ ᱠᱚ ᱯᱳᱸᱣᱪᱷᱟᱣ ᱪᱩᱠᱟᱹᱣ ᱠᱟᱱᱟ, ᱠᱷᱟᱥᱠᱟᱨ ᱟᱵᱚᱣᱟᱜ ᱡᱷᱟᱲᱠᱷᱚᱸᱰ ᱱᱚᱣᱟ ᱡᱟᱦᱟᱸ ᱵᱤᱫᱷᱟᱱ ᱥᱚᱵᱷᱟ ᱨᱮ ᱦᱤᱡᱩᱜ ᱠᱟᱱᱟ, ᱱᱚᱰᱮ ᱨᱮᱱ ᱵᱤᱫᱷᱟᱭᱚᱠ ᱮ ᱯᱳᱸᱣᱪᱷᱟᱣ ᱪᱩᱠᱟᱹᱣ ᱠᱟᱱᱟ, ᱥᱮ ᱟᱭᱢᱟ ᱜᱟᱱ ᱨᱟᱡᱽᱱᱤᱛᱤᱠ ᱫᱚᱞ ᱠᱚ ᱯᱳᱸᱣᱪᱷᱟᱜ ᱠᱟᱱᱟ ᱟᱨ ᱟᱭᱢᱟ ᱞᱮᱠᱟᱱᱟᱜ ᱪᱤᱡᱽ ᱠᱚ ᱨᱚᱲ ᱮᱫᱟ᱾ ᱞᱮᱠᱤᱱ ᱜᱟᱛᱮ ᱠᱚ, ᱪᱮᱫ ᱥᱟᱹᱨᱤ ᱠᱟᱛᱷᱟ ᱱᱚᱣᱟ ᱠᱟᱱᱟ ᱠᱤ ᱡᱟᱦᱟᱸ ᱱᱩᱠᱤᱱ ᱠᱚ ᱜᱚᱡ ᱠᱟᱜ ᱠᱤᱱᱟ, ᱡᱟᱦᱟᱸᱭ ᱦᱚᱲ ᱠᱟᱱ ᱜᱮᱠᱚ, ᱩᱱᱠᱩ ᱫᱚ ᱥᱟᱡᱟ ᱡᱟᱹᱨᱩᱲ ᱧᱟᱢ ᱪᱟᱹᱦᱤ᱾ ᱞᱮᱠᱤᱱ ᱜᱟᱛᱮ ᱠᱚ, ᱛᱤᱦᱤᱧ ᱩᱱᱠᱤᱱ ᱢᱟᱠᱤᱱ ᱪᱟᱞᱟᱣᱱᱟ, ᱡᱟᱦᱟᱸᱭ ᱠᱚ ᱜᱚᱡ ᱠᱮᱫ ᱠᱤᱱ, ᱞᱮᱠᱤᱱ ᱩᱱᱠᱩ ᱨᱮᱱ ᱡᱟᱦᱟᱸ ᱯᱚᱱᱭᱟ ᱜᱤᱫᱽᱨᱟᱹ ᱢᱮᱱᱟᱜ ᱠᱚ, ᱩᱱᱠᱩ ᱛᱤᱦᱤᱧ ᱱᱚᱣᱟ ᱫᱩᱱᱤᱭᱟᱹ ᱨᱮ ᱥᱤᱨᱤᱯ ᱟᱠᱚ ᱢᱚᱛᱚᱭ ᱠᱚ ᱥᱟᱨᱮᱡ ᱠᱟᱱᱟ᱾ ᱢᱮᱱᱟ ᱠᱚ ᱜᱟᱛᱮ ᱠᱚ, ᱡᱟᱦᱟᱸ ᱛᱤᱱᱟᱹᱜ ᱨᱤᱞᱮᱴᱤᱵᱷ ᱢᱮᱱᱟᱜ ᱠᱚ, ᱡᱟᱦᱟᱸ ᱛᱤᱱᱟᱹᱜ ᱨᱤᱞᱮᱥᱚᱱᱥ ᱢᱮᱱᱟᱜ ᱠᱚ, ᱞᱮᱠᱤᱱ ᱟᱯᱱᱟᱨ ᱜᱚ ᱵᱟᱵᱟᱣᱟᱜ ᱡᱟᱵ ᱛᱟᱠ ᱩᱢᱩᱞ ᱛᱟᱦᱮᱱᱟ ᱥᱮ, ᱛᱟᱵ ᱛᱟᱠ ᱫᱚ ᱚᱠᱚᱭ ᱛᱟᱠᱟᱛ ᱦᱚᱸ ᱟᱢᱟᱜ ᱢᱤᱫᱴᱮᱡ ᱵᱟᱞ ᱦᱚᱸ ᱵᱟᱭ ᱩᱠᱷᱲᱟᱹᱣ ᱫᱟᱲᱮᱭᱟᱛᱟᱢᱟ᱾ ᱞᱮᱠᱤᱱ ᱡᱤᱥ ᱥᱚᱢᱚᱭ ᱜᱚ ᱵᱟᱵᱟᱣᱟᱜ ᱥᱟᱭᱟ, ᱢᱮᱱ ᱫᱟᱲᱮᱭᱟᱜ ᱵᱚᱱ, ᱜᱚ ᱵᱟᱵᱟᱣᱟᱜ ᱩᱢᱩᱞ ᱟᱜᱟᱨ ᱟᱵᱚ ᱠᱷᱚᱱ ᱥᱟᱦᱟᱜ ᱠᱟᱱᱟ ᱥᱮ, ᱚᱸᱰᱮ ᱫᱚ ᱯᱩᱨᱟᱹ ᱫᱩᱱᱤᱭᱟᱹ ᱜᱮ ᱪᱟᱵᱟ ᱩᱛᱟᱹᱨᱚᱜ ᱠᱟᱱᱟ᱾ ᱟᱨ ᱱᱤᱛᱚᱜ ᱱᱩᱠᱩ ᱜᱤᱫᱽᱨᱟᱹ ᱡᱟᱦᱟᱸ ᱞᱮᱠᱟᱛᱮ ᱟᱜᱟᱨ ᱠᱚ ᱦᱟᱨᱟᱭᱮᱱᱟ, ᱵᱩᱨᱩᱭᱮᱱᱟ ᱠᱚ, ᱢᱮᱱᱠᱷᱟᱱ ᱫᱚ ᱟᱹᱰᱤ ᱢᱚᱡᱽ ᱠᱟᱛᱷᱟ, ᱞᱮᱠᱤᱱ ᱟᱹᱰᱤ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ, ᱡᱮᱞᱮᱠᱟ ᱟᱵᱚ ᱵᱚᱱ ᱵᱟᱲᱟᱭ ᱠᱟᱜᱼᱟ᱾ ᱛᱤᱦᱤᱧ ᱟᱵᱚᱣᱟᱜ ᱡᱷᱟᱲᱠᱷᱚᱸᱰ ᱨᱮ ᱱᱚᱝᱠᱟᱱᱟᱜ ᱜᱷᱚᱴᱱᱟ ᱪᱮᱫᱟᱜ ᱦᱩᱭᱩᱜ ᱠᱟᱱᱟ ᱜᱟᱛᱮ ᱠᱚ? ᱛᱤᱦᱤᱧ ᱪᱮᱫ ᱤᱱᱥᱟᱱᱟᱜ ᱡᱟᱦᱟᱸ ᱡᱤᱣᱤ ᱨᱮᱱᱟᱜ ᱠᱤᱢᱢᱚᱛ ᱢᱮᱱᱟᱜᱼᱟ, ᱪᱮᱫ ᱚᱱᱟ ᱫᱚ ᱪᱮᱫ ᱦᱚᱸ ᱵᱟᱹᱱᱩᱜᱼᱟ? ᱛᱤᱦᱤᱧ ᱤᱱᱥᱟᱱ ᱵᱚᱱ ᱧᱮᱞᱮᱫ ᱠᱚᱣᱟ ᱪᱮᱫ ᱞᱮᱠᱟ ᱛᱮᱠᱚ ᱜᱚᱡ ᱮᱫ ᱠᱚᱣᱟ, ᱮᱠᱫᱚᱢ ᱥᱤᱢ ᱢᱮᱨᱚᱢ ᱞᱮᱠᱟ ᱠᱚ ᱜᱚᱡ ᱮᱫ ᱠᱚᱣᱟ᱾ ᱢᱤᱫ ᱴᱟᱭᱤᱢ ᱛᱟᱦᱮᱸ ᱞᱮᱱᱟ ᱠᱤ ᱢᱮᱨᱚᱢ, ᱥᱩᱠᱨᱤ, ᱥᱤᱢ ᱜᱚᱡ ᱨᱮ ᱦᱚᱲ ᱛᱷᱚᱲᱟ ᱵᱚᱦᱩᱛ ᱠᱚ ᱵᱚᱛᱚᱨᱚᱜ ᱠᱟᱱ ᱛᱟᱦᱮᱱᱟ, ᱞᱮᱠᱤᱱ ᱱᱤᱛᱚᱜ ᱢᱟ ᱤᱱᱥᱟᱱ ᱜᱚᱡ ᱨᱮ ᱵᱟᱠᱚ ᱵᱚᱛᱚᱨᱚᱜ ᱠᱟᱱᱟ᱾ ᱜᱟᱛᱮ ᱠᱚ, ᱚᱠᱚᱭ ᱵᱟᱲᱟᱭ ᱠᱟᱱ ᱛᱟᱦᱮᱱᱟ ᱚᱱᱟ ᱢᱚᱝᱜᱚᱞᱵᱟᱨ ᱦᱤᱞᱳᱜ ᱟᱹᱭᱩᱵ ᱱᱚᱰᱮ ᱠᱷᱚᱱ ᱡᱟᱥᱴ 2-3 ᱠᱤᱞᱳᱢᱤᱴᱟᱨ ᱵᱟᱜᱟᱞ ᱨᱮ ᱢᱤᱫᱴᱮᱡ ᱵᱟᱡᱟᱨ ᱞᱟᱜᱟᱜ ᱠᱟᱱᱟ᱾ ᱪᱮᱫ ᱯᱟᱛᱟ ᱱᱚᱣᱟ ᱵᱟᱡᱟᱨ ᱩᱱᱠᱤᱱ ᱠᱤᱱ ᱦᱮᱡ ᱜᱚᱛᱮ ᱞᱮᱱᱟ, ᱜᱤᱫᱽᱨᱟᱹ ᱞᱟᱹᱜᱤᱫ ᱛᱤᱱᱟᱹᱜ ᱜᱟᱱ ᱞᱟᱹᱰᱩ ᱠᱤᱱ ᱠᱤᱨᱤᱧ ᱞᱮᱫᱟ, ᱟᱨ ᱯᱟᱛᱟ ᱵᱟᱹᱱᱩᱜᱼᱟ ᱠᱤ ᱪᱮᱫ ᱪᱮᱫ ᱦᱩᱭ ᱞᱮᱱᱟ, ᱪᱮᱫ ᱪᱮᱫ ᱜᱟᱯᱟ ᱨᱮᱱᱟᱜ ᱯᱞᱟᱱ ᱛᱟᱦᱮᱸ ᱞᱮᱱᱟ, ᱞᱮᱠᱤᱱ ᱚᱠᱚᱭ ᱵᱟᱲᱟᱭ ᱠᱟᱱ ᱛᱟᱦᱮᱱᱟ ᱠᱤ ᱩᱱᱠᱩᱣᱟᱜ ᱥᱮ ᱩᱱᱠᱤᱱ ᱡᱩᱨᱤ ᱯᱟᱹᱨᱤᱭᱟᱜ ᱫᱚ ᱟᱹᱠᱷᱨᱤ ᱧᱤᱫᱟᱹ ᱛᱟᱦᱮᱸ ᱞᱮᱱᱟ, ᱥᱮ ᱚᱠᱚᱭ ᱵᱚᱱ ᱵᱟᱲᱟᱭᱟ ᱠᱤ ᱟᱵᱚᱣᱟᱜ ᱟᱹᱠᱷᱨᱤ ᱧᱤᱫᱟᱹ ᱛᱤᱥ ᱠᱟᱱᱟ᱾ ᱜᱟᱛᱮ ᱠᱚ, ᱛᱤᱦᱤᱧ ᱱᱚᱝᱠᱟᱱᱟᱜ ᱜᱷᱚᱴᱱᱟ ᱟᱸᱡᱚᱢ ᱠᱟᱛᱮ, ᱱᱚᱝᱠᱟᱱᱟᱜ ᱜᱷᱚᱴᱱᱟ ᱧᱮᱞ ᱠᱟᱛᱮ ᱢᱚᱱᱮ ᱟᱹᱰᱤ ᱫᱩᱠ ᱵᱩᱡᱷᱟᱹᱜ ᱠᱟᱱᱟ᱾ ᱤᱱᱟᱹᱜ ᱫᱩᱠ ᱵᱩᱡᱷᱟᱹᱜ ᱠᱟᱱᱟ ᱠᱤ ᱛᱤᱦᱤᱧ ᱟᱵᱚ ᱮᱠᱥᱯᱞᱮᱱ ᱦᱚᱸ ᱵᱟᱵᱚᱱ ᱫᱟᱲᱮᱭᱟᱜ ᱠᱟᱱᱟ ᱠᱤ ᱟᱵᱚ ᱛᱤᱱᱟᱹᱜ ᱛᱟᱠᱞᱤᱯ ᱨᱮ ᱢᱮᱱᱟᱜ ᱵᱚᱱᱟ᱾ ᱜᱟᱛᱮ ᱠᱚ, ᱱᱚᱣᱟ ᱡᱟᱦᱟᱸ ᱟᱛᱳ ᱯᱮ ᱧᱮᱞ ᱧᱟᱢ ᱫᱟᱲᱮᱭᱟᱜ ᱠᱟᱱᱟ, ᱱᱚᱰᱮ ᱥᱠᱨᱤᱱ ᱨᱮ ᱧᱮᱞ ᱛᱟᱵᱚᱱ ᱯᱮ, ᱭᱟ ᱛᱚ ᱱᱚᱣᱟ ᱵᱮᱠ ᱥᱟᱭᱤᱰ ᱛᱷᱚᱲᱟ ᱵᱚᱦᱩᱛ ᱠᱚᱭᱚᱜ ᱛᱟᱵᱚᱱ ᱯᱮ᱾ ᱱᱚᱰᱮ ᱠᱷᱚᱱ ᱢᱟᱛᱨᱚ ᱚᱨ ᱢᱟᱛᱨᱚ 5 ᱠᱤᱞᱳᱢᱤᱴᱟᱨ ᱦᱩᱭᱩᱜᱼᱟ, ᱡᱟᱫᱟ ᱡᱷᱟᱹᱞ ᱫᱚ ᱵᱟᱹᱱᱩᱜᱼᱟ᱾ 5 ᱠᱤᱞᱳᱢᱤᱴᱟᱨ ᱢᱮᱱᱟᱜᱼᱟ, ᱟᱨ ᱚᱱᱟ ᱟᱛᱳ ᱨᱮᱜᱮ ᱱᱚᱝᱠᱟᱱᱟᱜ ᱜᱷᱚᱴᱱᱟ ᱜᱷᱟᱴᱟᱣ ᱮᱱᱟ᱾ ᱟᱨ ᱱᱚᱣᱟ ᱜᱷᱚᱴᱱᱟ ᱟᱸᱡᱚᱢ ᱠᱟᱛᱮ ᱜᱟᱛᱮ ᱠᱚ, ᱟᱥᱯᱟᱥ ᱯᱩᱨᱟᱹ ᱮᱞᱟᱠᱟ ᱨᱮ, ᱯᱩᱨᱟᱹ ᱮᱞᱟᱠᱟ ᱨᱮ ᱱᱚᱝᱠᱟ ᱢᱚᱦᱚᱞ ᱵᱮᱱᱟᱣ ᱪᱩᱠᱟᱹᱣ ᱠᱟᱱᱟ ᱠᱤ ᱦᱚᱲ ᱱᱤᱛᱚᱜ ᱪᱮᱫ ᱮᱢ ᱢᱮᱱᱟ, ᱪᱮᱫ ᱮᱢ ᱢᱮᱱᱟ? ᱚᱲᱟᱜ ᱨᱮ, ᱟᱯᱱᱟᱨᱟᱜ ᱚᱲᱟᱜ ᱨᱮᱢ ᱜᱤᱛᱤᱡ ᱠᱚᱜᱼᱟ, ᱟᱯᱱᱟᱨᱟᱜ ᱚᱲᱟᱜ ᱨᱮᱢ ᱛᱟᱦᱮᱱᱟ, ᱟᱯᱱᱟᱨᱟᱜ ᱚᱲᱟᱜ ᱨᱮ ᱦᱮᱡ ᱠᱟᱛᱮ ᱡᱟᱦᱟᱸᱭᱮ ᱜᱚᱡ ᱢᱮᱭᱟ, ᱛᱤᱱᱟᱹᱜ ᱫᱩᱠ ᱨᱮᱱᱟᱜ ᱠᱟᱛᱷᱟ᱾ ᱦᱚᱲ ᱛᱤᱦᱤᱧ ᱚᱠᱟᱨᱮ ᱥᱮᱯᱷ ᱢᱮᱱᱟᱜ ᱵᱚᱱᱟ? ᱟᱯᱱᱟᱨᱟᱜ ᱚᱲᱟᱜ ᱨᱮᱦᱚᱸ ᱵᱟᱝ, ᱟᱯᱱᱟᱨᱟᱜ ᱟᱛᱳ ᱨᱮᱦᱚᱸ ᱵᱟᱝ, ᱚᱠᱟᱨᱮ ᱥᱮᱯᱷ ᱢᱮᱱᱟᱜ ᱵᱚᱱᱟ? ᱵᱟᱦᱨᱮ ᱫᱤᱥᱚᱢ ᱨᱮᱦᱚᱸ ᱥᱮᱯᱷ ᱵᱟᱹᱱᱩᱜ ᱵᱚᱱᱟ, ᱚᱠᱟᱨᱮ ᱥᱮᱯᱷ ᱢᱮᱱᱟᱜ ᱵᱚᱱᱟ? ᱟᱹᱠᱷᱤᱨ ᱪᱮᱫ ᱞᱮᱠᱟᱱᱟᱜ ᱡᱩᱜᱽ ᱦᱮᱡ ᱠᱟᱱᱟ ᱜᱟᱛᱮ ᱠᱚ ᱱᱚᱣᱟ ᱫᱚ? ᱛᱤᱦᱤᱧ ᱪᱮᱫ ᱞᱮᱠᱟᱱᱟᱜ ᱡᱩᱜᱽ ᱦᱮᱡ ᱠᱟᱱᱟ ᱡᱟᱦᱟᱸ ᱫᱚ ᱟᱵᱚ ᱤᱱᱟᱹᱜ ᱛᱟᱠᱞᱤᱯ ᱨᱮ ᱦᱚᱲ ᱦᱟᱨᱮᱠ ᱪᱤᱡᱽ ᱥᱚᱪ ᱥᱚᱪ ᱛᱮ ᱟᱜᱟᱨ ᱡᱟᱹᱯᱤᱫᱟᱢ ᱛᱚ ᱚᱱᱟ ᱦᱚᱸᱢ ᱥᱚᱪᱟ ᱠᱤ ᱯᱟᱛᱟ ᱵᱟᱹᱱᱩᱜᱼᱟ ᱠᱤ ᱪᱮᱫ ᱦᱩᱭᱩᱜᱼᱟ, ᱪᱮᱫ ᱦᱩᱭ ᱫᱟᱲᱮᱭᱟᱜᱼᱟ᱾ ᱱᱮᱛᱟᱨᱟᱜ ᱚᱠᱚᱭ ᱤᱱᱥᱟᱱ ᱥᱟᱶ ᱛᱮᱜᱮ ᱡᱟᱦᱟᱱᱟᱜ ᱦᱩᱭ ᱫᱟᱲᱮᱭᱟᱜᱼᱟ ᱜᱟᱛᱮ ᱠᱚ᱾ ᱚᱱᱟᱛᱮ ᱡᱟᱦᱟᱸ ᱛᱤᱱᱟᱹᱜ ᱥᱚᱛᱚᱨᱠ ᱮᱢ ᱛᱟᱦᱮᱱ ᱥᱮ ᱡᱮᱞᱮᱠᱟ ᱜᱮᱢ ᱛᱟᱦᱮᱱ, ᱠᱳᱭ ᱜᱟᱨᱮᱱᱴᱤ ᱵᱟᱹᱱᱩᱜᱼᱟ ᱠᱤ ᱟᱜᱟᱨ ᱡᱤᱥ ᱫᱤᱱ ᱟᱜᱟᱨ ᱪᱟᱞᱟᱜ ᱨᱮᱱᱟᱜ ᱴᱟᱭᱤᱢ ᱦᱮᱡ ᱮᱱᱟ ᱢᱮᱱᱠᱷᱟᱱ ᱫᱚ ᱪᱟᱞᱟᱜ ᱜᱮ ᱦᱩᱭᱩᱜᱼᱟ᱾ ᱞᱮᱠᱤᱱ ᱠᱚ ᱢᱮᱱᱟ, ᱟᱜᱟᱨ ᱟᱪᱪᱷᱟ ᱛᱮ ᱢᱚᱡᱽ ᱛᱮᱢ ᱪᱟᱞᱟᱣᱱᱟ, ᱢᱮᱱᱠᱷᱟᱱ ᱢᱚᱡᱽ ᱛᱮ ᱱᱚᱣᱟ ᱫᱷᱩᱲᱤ ᱫᱷᱟᱹᱨᱛᱤ ᱠᱷᱚᱱᱮᱢ ᱵᱤᱫᱟᱹᱭᱮᱱᱟ, ᱢᱮᱱᱠᱷᱟᱱ ᱟᱹᱰᱤ ᱱᱟᱯᱟᱭ ᱠᱟᱛᱷᱟ᱾ ᱞᱮᱠᱤᱱ ᱟᱜᱟᱨ ᱱᱚᱝᱠᱟ ᱟᱢᱟᱜ ᱥᱛᱷᱤᱛᱤ ᱦᱩᱭ ᱠᱟᱛᱮ ᱟᱜᱟᱨ ᱵᱚᱱ ᱪᱟᱞᱟᱜᱼᱟ, ᱛᱚ ᱛᱤᱱᱟᱹᱜ ᱫᱩᱠ, ᱛᱤᱱᱟᱹᱜ ᱫᱩᱠ ᱜᱟᱛᱮ ᱠᱚ᱾ ᱢᱤᱫᱴᱮᱡ ᱴᱟᱭᱤᱢ ᱛᱟᱦᱮᱱ ᱠᱟᱱᱟ ᱟᱵᱚᱣᱟᱜ ᱱᱚᱣᱟ ᱫᱷᱟᱹᱨᱛᱤ ᱠᱷᱚᱱ ᱪᱟᱞᱟᱜ ᱨᱮᱱᱟᱜ ᱦᱚᱸ᱾ ᱚᱱᱟ ᱴᱟᱭᱤᱢ ᱨᱮ ᱟᱜᱟᱨ ᱦᱚᱲ ᱠᱚ ᱪᱟᱞᱟᱜ ᱠᱟᱱ ᱠᱷᱟᱱ, ᱛᱚ ᱦᱟᱹᱥᱤ ᱠᱷᱩᱥᱤ ᱠᱚ ᱵᱤᱫᱟᱹ ᱠᱟᱵᱚᱱ ᱠᱟᱱᱟ, ᱦᱟᱹᱥᱤ ᱠᱷᱩᱥᱤ ᱛᱮ, ᱠᱤ ᱪᱤᱠᱟᱹᱭᱟᱢ, ᱪᱟᱞᱟᱜ ᱨᱮᱱᱟᱜ ᱴᱟᱭᱤᱢ ᱦᱩᱭ ᱪᱩᱠᱟᱹᱣ ᱠᱟᱱ ᱛᱟᱭ ᱛᱟᱦᱮᱱᱟ, ᱛᱤᱱᱟᱹᱜ ᱫᱤᱱ ᱱᱚᱣᱟ ᱫᱷᱟᱹᱨᱛᱤ ᱨᱮᱢ ᱛᱟᱦᱮᱱᱟ᱾ ᱞᱮᱠᱤᱱ ᱩᱱ ᱥᱚᱢᱚᱭ ᱫᱚ ᱦᱚᱲ ᱩᱱᱟᱹᱜ ᱫᱩᱠ ᱫᱚ ᱵᱟᱠᱚ ᱵᱩᱡᱷᱟᱹᱣ ᱮᱫᱟ᱾ ᱩᱱ ᱥᱚᱢᱚᱭ ᱯᱩᱨᱟᱹ ᱟᱵᱚᱣᱟᱜ ᱫᱤᱢᱟᱜᱽ ᱜᱮ ᱵᱩᱡᱷᱟᱹᱣ ᱪᱩᱠᱟᱹᱣ ᱮᱫᱟ ᱠᱤ ᱱᱚᱣᱟ ᱠᱟᱱ ᱜᱮᱭᱟ ᱯᱩᱨᱟᱹ ᱱᱚᱣᱟ ᱨᱤᱛᱤ ᱨᱮᱣᱟᱡᱽ ᱱᱚᱣᱟ ᱫᱷᱟᱹᱨᱛᱤ ᱨᱮᱱᱟᱜ ᱫᱚ᱾ ᱞᱮᱠᱤᱱ ᱟᱜᱟᱨ ᱟᱪᱟᱱᱚᱠ ᱢᱤᱫᱴᱮᱡ ᱜᱚᱜᱚ ᱟᱡᱨᱮᱱ ᱜᱤᱫᱽᱨᱟᱹ ᱵᱟᱹᱜᱤ ᱠᱟᱛᱮ ᱪᱟᱞᱟᱜ ᱠᱟᱱᱟᱭ, ᱢᱤᱫᱴᱮᱡ ᱵᱟᱵᱟ ᱟᱡᱨᱮᱱ ᱜᱤᱫᱽᱨᱟᱹ ᱵᱟᱹᱜᱤ ᱠᱟᱛᱮ ᱪᱟᱞᱟᱜ ᱠᱟᱱᱟᱭ, ᱥᱚᱠ ᱛᱮᱫᱚ ᱵᱟᱝ, ᱢᱚᱡᱽᱵᱩᱨᱤ ᱛᱮ, ᱛᱤᱱᱟᱹᱜ ᱫᱩᱠ ᱨᱮᱱᱟᱜ ᱠᱟᱛᱷᱟ ᱠᱟᱱᱟ ᱜᱟᱛᱮ ᱠᱚ, ᱵᱩᱡᱷᱟᱹᱣ ᱫᱟᱲᱮᱭᱟᱜ ᱵᱚᱱ᱾ ᱛᱚ ᱜᱟᱛᱮ ᱠᱚ, ᱱᱚᱣᱟ ᱜᱷᱟᱴᱱᱟ ᱡᱟᱦᱟᱸᱧ ᱞᱟᱹᱭ ᱠᱮᱫᱟ, ᱱᱚᱣᱟ ᱫᱚ ᱜᱤᱨᱤᱰᱤ ᱡᱮᱞᱟ ᱨᱮᱱᱟᱜ ᱡᱟᱥᱴ ᱢᱚᱫᱷᱩᱵᱚᱱ ᱛᱷᱟᱱᱟ ᱚᱱᱛᱚᱨᱜᱚᱛ ᱪᱚᱪᱚᱸᱫᱚ ᱯᱚᱧᱪᱟᱭᱮᱛ ᱨᱮᱱᱟᱜ ᱛᱤᱨᱤᱞᱴᱟᱲ ᱟᱛᱳ ᱨᱮᱱᱟᱜ ᱠᱟᱱᱟ᱾ ᱟᱨ ᱱᱚᱣᱟ ᱟᱛᱳ ᱨᱮ ᱜᱟᱛᱮ ᱠᱚ ᱱᱚᱝᱠᱟᱱᱟᱜ ᱜᱷᱟᱴᱱᱟ ᱜᱷᱟᱴᱟᱣ ᱠᱟᱱᱟ, ᱡᱟᱦᱟᱸ ᱨᱮᱠᱚ ᱢᱮᱱ ᱮᱫᱟ ᱠᱤ ᱩᱱᱠᱩ ᱡᱟᱦᱟᱸᱭ ᱠᱚ ᱦᱮᱡ ᱞᱮᱱᱟ ᱜᱚᱡ ᱞᱟᱹᱜᱤᱫ ᱛᱮ, ᱩᱱᱠᱩ ᱴᱷᱮᱱ ᱟᱭᱢᱟ ᱜᱟᱱ ᱱᱚᱝᱠᱟ ᱫᱷᱟᱨᱟ ᱫᱷᱟᱨ ᱪᱤᱡᱽ ᱛᱟᱦᱮᱸ ᱞᱮᱱᱟ, ᱡᱟᱦᱟᱸ ᱛᱮᱠᱚ ᱢᱟᱜ ᱠᱮᱫ ᱠᱤᱱᱟᱹ ᱥᱮᱠᱚ ᱠᱩᱴᱟᱹᱢ ᱠᱮᱫ ᱠᱤᱱᱟᱹ ᱥᱮᱠᱚ ᱪᱮᱠᱟ ᱠᱮᱫ ᱠᱤᱱᱟᱹ᱾ ᱩᱱᱟᱹᱜ ᱵᱮᱥ ᱛᱮ ᱟᱵᱚ ᱫᱚ ᱵᱟᱵᱚ ᱞᱟᱹᱭ ᱫᱟᱲᱮᱭᱟᱜᱼᱟ, ᱱᱚᱣᱟ ᱫᱚ ᱢᱤᱫᱴᱮᱱ ᱡᱟᱸᱪ ᱨᱮᱱᱟᱜ ᱵᱤᱥᱚᱭ ᱠᱟᱱᱟ᱾ ᱞᱮᱠᱤᱱ ᱚᱱᱟ ᱟᱥᱯᱟᱥ ᱨᱮ ᱡᱟᱦᱟᱸ ᱯᱟᱨᱠᱚᱢ ᱨᱮ ᱩᱱᱠᱤᱱ ᱠᱤᱱ ᱜᱤᱛᱤᱡ ᱠᱟᱱ ᱛᱟᱦᱮᱱᱟ, ᱚᱱᱟᱨᱮ ᱢᱟᱭᱟᱢ ᱟᱨ ᱢᱟᱭᱟᱢ ᱜᱮ ᱛᱟᱦᱮᱸ ᱞᱮᱱᱟ᱾ ᱚᱱᱟ ᱯᱟᱨᱠᱚᱢ ᱟᱥᱯᱟᱥ ᱨᱮ ᱥᱤᱨᱯ ᱟᱨ ᱢᱟᱭᱟᱢ ᱟᱨ ᱢᱟᱭᱟᱢ ᱛᱟᱦᱮᱸ ᱞᱮᱱᱟ᱾ ᱜᱟᱛᱮ ᱠᱚ, ᱟᱵᱚ ᱴᱷᱮᱱ ᱵᱷᱤᱰᱤᱭᱳ ᱯᱷᱩᱴᱮᱡᱽ ᱦᱚᱸ ᱢᱮᱱᱟᱜᱼᱟ, ᱞᱮᱠᱤᱱ ᱚᱱᱟ ᱵᱷᱤᱰᱤᱭᱳ ᱯᱷᱩᱴᱮᱡᱽ ᱵᱟᱹᱧ ᱩᱫᱩᱜ ᱵᱚᱱᱟ, ᱪᱮᱫᱟᱜ ᱥᱮ ᱚᱱᱟ ᱵᱷᱤᱰᱤᱭᱳ ᱯᱷᱩᱴᱮᱡᱽ ᱯᱮ ᱧᱮᱞ ᱠᱷᱟᱱ ᱫᱚ ᱤᱭᱩᱴᱩᱵᱽ ᱵᱟᱞᱟ ᱱᱚᱣᱟ ᱵᱷᱤᱰᱤᱭᱳ ᱚᱪᱚᱜ ᱠᱟᱛᱟ ᱵᱚᱱᱟ᱾ ᱚᱱᱟᱛᱮ ᱟᱯᱮ ᱵᱩᱡᱷᱟᱹᱣ ᱛᱟᱵᱚᱱ ᱯᱮ᱾ ᱟᱨ ᱱᱚᱣᱟ ᱵᱷᱤᱰᱤᱭᱳ ᱟᱜᱟᱨ ᱧᱮᱞ ᱥᱟᱱᱟᱭᱮᱫ ᱯᱮᱭᱟ, ᱢᱮᱱᱠᱷᱟᱱ ᱯᱷᱮᱥᱵᱩᱠ ᱨᱮ ᱦᱤᱡᱩᱜ ᱛᱟᱵᱚᱱ ᱯᱮ, ᱯᱷᱮᱥᱵᱩᱠ ᱨᱮ ᱤᱧ ᱰᱟᱭᱨᱮᱠᱴ ᱟᱯᱮ ᱵᱷᱤᱰᱤᱭᱳᱧ ᱵᱷᱮᱡᱟᱣ ᱫᱟᱲᱮᱭᱟᱯᱮᱭᱟ᱾ ᱥᱳ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱟᱹᱰᱤ ᱫᱩᱠ ᱵᱟᱞᱟ ᱵᱷᱤᱰᱤᱭᱳ ᱛᱟᱦᱮᱸ ᱞᱮᱱ ᱛᱟᱵᱚᱱᱟ᱾ ᱱᱚᱣᱟ ᱵᱷᱤᱰᱤᱭᱳ ᱨᱮ ᱥᱟᱣᱟᱞ ᱫᱚ ᱱᱚᱣᱟ ᱜᱮ, ᱢᱤᱫᱴᱮᱡ ᱨᱮᱸᱜᱮᱡ ᱦᱚᱲ, ᱡᱟᱦᱟᱸ ᱫᱚ ᱢᱚᱫᱷᱩᱵᱚᱱ ᱢᱤᱫᱴᱮᱡ ᱱᱤᱭᱟᱨᱮᱥᱴ ᱡᱟᱭᱜᱟ ᱛᱟᱦᱮᱸ ᱞᱮᱱᱟ, ᱡᱟᱦᱟᱸ ᱨᱮ ᱠᱟᱹᱢᱤ ᱠᱟᱛᱮ ᱟᱹᱥᱩᱞᱚᱜ ᱠᱟᱱ ᱛᱟᱦᱮᱱᱟᱭ, ᱟᱡᱨᱮᱱ ᱜᱤᱫᱽᱨᱟᱹᱭ ᱟᱹᱥᱩᱞᱮᱫ ᱠᱚ ᱛᱟᱦᱮᱱᱟ, ᱟᱡᱨᱮᱱ ᱯᱚᱨᱤᱵᱟᱨᱮ ᱪᱟᱞᱟᱣᱮᱫ ᱛᱟᱦᱮᱱᱟ, ᱟᱭᱟᱜ ᱯᱚᱨᱤᱵᱟᱨᱮ ᱪᱟᱞᱟᱣᱮᱫ ᱛᱟᱦᱮᱱᱟ᱾ ᱞᱮᱠᱤᱱ ᱪᱮᱫ ᱛᱤᱦᱤᱧ ᱱᱮᱭᱟᱭ ᱠᱤᱱ ᱧᱟᱢᱟ? ᱛᱤᱦᱤᱧ ᱪᱮᱫ ᱱᱩᱠᱤᱱ ᱱᱮᱭᱟᱭ ᱠᱤᱱ ᱧᱟᱢᱟ? ᱪᱮᱫ ᱱᱩᱠᱤᱱ ᱨᱮᱱ ᱡᱟᱦᱟᱸ ᱫᱳᱥᱤ ᱢᱮᱱᱟᱜ ᱠᱚ, ᱩᱱᱠᱩ ᱠᱚ ᱥᱟᱵᱚᱜᱼᱟ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ ᱜᱟᱛᱮ ᱠᱚ᱾ ᱱᱚᱝᱠᱟᱱ ᱥᱚᱢᱚᱭ ᱨᱮ ᱮᱠᱛᱟᱜ ᱨᱮᱱᱟᱜ ᱡᱟᱹᱨᱩᱨᱚᱛ ᱢᱮᱱᱟᱜᱼᱟ᱾ ᱱᱚᱝᱠᱟᱱ ᱥᱚᱢᱚᱭ ᱨᱮ ᱟᱜᱟᱨ ᱵᱟᱵᱚᱱ ᱮᱠᱛᱟᱜ ᱠᱟᱱᱟ ᱛᱤᱦᱤᱧ, ᱛᱚ ᱯᱷᱤᱨ ᱟᱜᱟᱨ ᱱᱩᱠᱩ ᱫᱳᱥᱤ ᱠᱚ ᱵᱟᱠᱚ ᱥᱟᱵ ᱮᱱᱟ, ᱢᱮᱱᱠᱷᱟᱱ ᱱᱩᱠᱩᱣᱟᱜ ᱦᱤᱢᱢᱚᱛ ᱵᱟᱲᱦᱟᱜᱼᱟ, ᱱᱩᱠᱩᱣᱟᱜ ᱦᱤᱢᱢᱚᱛ ᱵᱟᱲᱦᱟᱜᱼᱟ᱾ ᱟᱨ ᱛᱤᱦᱤᱧ ᱱᱚᱝᱠᱟᱱᱟᱜ ᱜᱷᱚᱴᱱᱟ ᱱᱩᱠᱤᱱ ᱥᱟᱶᱛᱮ ᱦᱩᱭ ᱠᱟᱱᱟ, ᱜᱟᱯᱟ ᱯᱟᱛᱟ ᱵᱟᱹᱱᱩᱜ ᱚᱠᱚᱭ ᱥᱟᱶᱛᱮ ᱦᱩᱭᱩᱜᱼᱟ᱾ ᱱᱚᱣᱟ ᱜᱷᱚᱴᱱᱟ ᱨᱮᱱᱟᱜ ᱫᱚ ᱠᱳᱭ ᱞᱤᱢᱤᱴ ᱵᱟᱹᱱᱩᱜᱼᱟ, ᱚᱠᱚᱭ ᱥᱟᱶᱛᱮ ᱛᱤᱨᱮ ᱜᱷᱚᱴᱱᱟ ᱦᱩᱭᱩᱜᱼᱟ᱾ ᱚᱱᱟᱛᱮ ᱜᱟᱛᱮ ᱠᱚ, ᱮᱠᱛᱟ ᱵᱚᱱ ᱛᱟᱦᱮᱱᱟ, ᱯᱟᱣᱟᱨ ᱵᱚᱱ ᱩᱫᱩᱜᱟ, ᱩᱱᱠᱩ ᱡᱟᱦᱟᱸ ᱫᱳᱥᱤ ᱠᱟᱱᱟ ᱠᱚ, ᱪᱟᱦᱮ ᱡᱟᱦᱟᱸᱭ ᱠᱟᱱ ᱜᱮᱠᱚ, ᱥᱟᱵᱚᱜ ᱪᱟᱹᱦᱤ, ᱡᱟᱦᱟᱸᱭ ᱠᱟᱱ ᱜᱮᱠᱚ ᱥᱟᱵᱚᱜ ᱪᱟᱹᱦᱤ᱾ ᱟᱜᱟᱨ ᱵᱟᱠᱚ ᱥᱟᱵᱚᱜ ᱠᱟᱱᱟ, ᱛᱚ ᱟᱹᱰᱤ ᱞᱟᱡᱟᱣ ᱯᱟᱲᱟᱣ ᱟᱨ ᱫᱩᱠ ᱨᱮᱱᱟᱜ ᱠᱟᱛᱷᱟ ᱠᱟᱱᱟ᱾ ᱦᱟᱞᱟᱸᱠᱤ ᱜᱟᱛᱮ ᱠᱚ, ᱯᱩᱞᱤᱥ ᱯᱨᱚᱥᱟᱥᱚᱱ ᱴᱷᱮᱱ ᱟᱵᱚᱣᱟᱜ ᱯᱩᱨᱟᱹ ᱵᱷᱚᱨᱚᱥᱟ ᱢᱮᱱᱟᱜᱼᱟ᱾ ᱛᱤᱦᱤᱧ ᱯᱩᱞᱤᱥ ᱯᱨᱚᱥᱟᱥᱚᱱ ᱦᱟᱨ ᱮᱠ ᱮᱝᱜᱮᱞ ᱛᱮ ᱡᱟᱸᱪ ᱨᱮᱠᱚ ᱡᱩᱴᱟᱹᱣ ᱪᱩᱠᱟᱹᱣ ᱠᱟᱱᱟ, ᱡᱟᱸᱪ ᱨᱮᱠᱚ ᱞᱟᱜᱟᱣ ᱪᱩᱠᱟᱹᱣ ᱠᱟᱱᱟ, ᱟᱨ ᱠᱚ ᱠᱳᱥᱤᱥ ᱫᱟ ᱠᱤ ᱟᱠᱷᱤᱨ ᱩᱱᱠᱩ ᱫᱳᱥᱤ ᱠᱚ ᱚᱠᱚᱭ ᱠᱟᱱᱟ, ᱪᱮᱫ ᱞᱮᱠᱟᱛᱮ ᱚᱱᱟ ᱚᱲᱟᱜ ᱨᱮᱠᱚ ᱵᱚᱞᱚᱭᱮᱱᱟ, ᱵᱮᱲᱦᱟᱭ ᱛᱮ ᱯᱟᱹᱪᱨᱤ ᱛᱟᱦᱮᱸ ᱞᱮᱱᱟ, ᱯᱷᱤᱨ ᱵᱷᱤ ᱨᱟᱪᱟ ᱨᱮ ᱪᱤᱠᱟᱹ ᱛᱮᱠᱚ ᱵᱚᱞᱚᱭᱮᱱᱟ? ᱡᱚᱛᱚᱣᱟᱜ ᱪᱤᱡᱽ ᱦᱟᱨ ᱮᱠ ᱮᱝᱜᱮᱞ ᱛᱮ ᱯᱩᱞᱤᱥ ᱡᱟᱸᱪ ᱨᱮᱱᱟᱜ ᱠᱳᱥᱤᱥ ᱨᱮᱠᱚ ᱡᱩᱴᱟᱹᱣ ᱪᱩᱠᱟᱹᱣ ᱠᱟᱱᱟ᱾ ᱟᱨ ᱵᱚᱦᱩᱛ ᱡᱚᱞᱫᱤ ᱦᱟᱸᱜ ᱯᱩᱞᱤᱥ ᱱᱚᱣᱟ ᱪᱤᱡᱽ ᱟᱵᱚ ᱠᱚ ᱩᱫᱵᱷᱮᱫᱚᱱ ᱵᱚᱱᱟ ᱱᱚᱣᱟ ᱢᱟᱢᱞᱟ ᱨᱮᱱᱟᱜ, ᱠᱤ ᱚᱠᱚᱭ ᱠᱚ ᱛᱟᱦᱮᱸ ᱞᱮᱱᱟ ᱟᱨ ᱪᱮᱫ ᱠᱷᱟᱹᱛᱤᱨ ᱛᱮ ᱱᱩᱠᱤᱱ ᱠᱚ ᱜᱚᱡ ᱠᱮᱫ ᱠᱤᱱᱟ᱾ ᱦᱟᱞᱟᱸᱠᱤ ᱱᱤᱛ ᱦᱟᱹᱵᱤᱡ ᱛᱮ ᱠᱷᱩᱞᱟᱥᱟ ᱫᱚ ᱵᱟᱝ ᱦᱩᱭ ᱠᱟᱱᱟ᱾ ᱟᱨ ᱱᱚᱣᱟ ᱫᱚ ᱵᱚᱦᱩᱛ ᱡᱚᱞᱫᱤ ᱦᱩᱭᱩᱜᱼᱟ, ᱡᱟ ᱯᱩᱞᱤᱥ ᱯᱨᱚᱥᱟᱥᱚᱱ ᱩᱱᱠᱤᱱ ᱡᱟᱦᱟᱸ ᱱᱚᱣᱟ ᱨᱮᱱ ᱡᱟᱦᱟᱸ ᱠᱚ ᱜᱩᱱᱮᱜᱟᱨ ᱢᱮᱱᱟᱜ ᱠᱚᱣᱟ, ᱫᱳᱥᱤᱫᱟᱨ ᱢᱮᱱᱟᱜ ᱠᱚᱣᱟ, ᱩᱱᱠᱩ ᱠᱚ ᱥᱟᱵ ᱮᱱᱟ, ᱢᱮᱱᱠᱷᱟᱱ ᱵᱚᱦᱩᱛ ᱡᱚᱞᱫᱤ ᱦᱟᱸᱜ ᱱᱚᱣᱟ ᱪᱤᱡᱽ ᱯᱟᱛᱟ ᱪᱟᱞᱟᱜ ᱜᱮᱭᱟ᱾ ᱥᱳ ᱜᱟᱛᱮ ᱠᱚ, ᱛᱤᱦᱤᱧ ᱱᱚᱣᱟ ᱫᱩᱠ ᱣᱟᱞᱟ ᱵᱷᱤᱰᱤᱭᱳ ᱨᱮᱫᱚ ᱟᱯᱮ ᱟᱹᱰᱤ ᱫᱩᱠ ᱯᱮ ᱵᱩᱡᱷᱟᱹᱣ ᱜᱚᱛᱮ ᱠᱟᱱ, ᱱᱚᱝᱠᱟᱱᱟᱜ ᱜᱷᱚᱴᱱᱟ ᱛᱤᱦᱤᱧ ᱯᱚᱱᱭᱟ ᱜᱤᱫᱽᱨᱟᱹ ᱠᱚ ᱴᱩᱣᱟᱹᱨ ᱪᱩᱠᱟᱹᱣ ᱠᱟᱱᱟ᱾ ᱭᱟᱨ, ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ, ᱧᱟᱯᱟᱢ ᱠᱟᱱᱟ ᱵᱚᱱ ᱟᱨ ᱢᱤᱫᱴᱮᱱ ᱱᱚᱝᱠᱟ ᱜᱮ ᱥᱟᱱᱛᱷᱟᱞᱤ ᱨᱮᱱᱟᱜ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱛᱤᱦᱤᱧᱟᱜ ᱵᱷᱤᱰᱤᱭᱳ ᱫᱚ ᱟᱹᱰᱤ ᱫᱩᱠ ᱜᱷᱚᱴᱱᱟ ᱛᱟᱦᱮᱸ ᱞᱮᱱᱟ᱾ ᱪᱤᱠᱟᱹᱭᱟᱹᱧ ᱜᱟᱛᱮ ᱠᱚ, ᱱᱚᱝᱠᱟᱱᱟᱜ ᱫᱩᱠ ᱜᱷᱚᱴᱱᱟ ᱟᱹᱜᱩᱭ ᱨᱮ ᱢᱚᱡᱽᱵᱩᱨ ᱠᱟᱹᱱᱟᱹᱧ, ᱪᱮᱫᱟᱜ ᱥᱮ ᱱᱚᱝᱠᱟᱱᱟᱜ ᱜᱷᱚᱴᱱᱟ ᱠᱮ ᱵᱟᱨᱮ ᱛᱮ ᱟᱜᱟᱨ ᱟᱵᱚ ᱵᱟᱵᱚᱱ ᱵᱟᱲᱟᱭᱟ, ᱛᱚ ᱪᱤᱠᱟᱛᱮ ᱟᱵᱚ ᱱᱚᱝᱠᱟᱱᱟᱜ ᱜᱷᱚᱴᱱᱟ ᱠᱷᱚᱱ ᱡᱟᱦᱟᱱᱟᱜ ᱪᱮᱫ ᱨᱮᱱᱟᱜ ᱵᱚᱱ ᱠᱳᱥᱤᱥᱟ? ᱱᱚᱣᱟ ᱡᱟᱦᱟᱱᱟᱜ ᱪᱮᱫ ᱨᱮᱱᱟᱜ ᱢᱚᱛᱞᱚᱵ ᱱᱮᱜᱮᱴᱤᱵᱷ ᱪᱤᱡᱽ ᱫᱚ ᱵᱟᱝ, ᱯᱚᱡᱮᱴᱤᱵᱷ ᱪᱤᱡᱽ᱾ ᱠᱤ ᱟᱜᱟᱨ ᱱᱚᱝᱠᱟᱱᱟᱜ ᱜᱷᱚᱴᱱᱟ ᱡᱟᱦᱟᱸ ᱥᱟᱶᱛᱮ ᱜᱷᱟᱴᱟᱜ ᱠᱟᱱᱟ, ᱢᱮᱱᱠᱷᱟᱱ ᱛᱩᱨᱟᱹᱱᱛ ᱯᱩᱞᱤᱥ ᱯᱨᱚᱥᱟᱥᱚᱱ ᱯᱷᱳᱱ ᱠᱚ ᱪᱟᱹᱦᱤ, ᱮᱢᱵᱩᱞᱮᱱᱥ ᱯᱷᱳᱱ ᱠᱚ ᱪᱟᱹᱦᱤ, ᱟᱨ ᱩᱱᱠᱩᱣᱟᱜ ᱢᱚᱫᱚᱫ ᱦᱟᱛᱟᱣ ᱪᱟᱹᱦᱤ, ᱱᱟ ᱠᱤ ᱟᱯᱱᱟ ᱜᱮ ᱢᱚᱛᱞᱚᱵ ᱜᱮᱭᱟᱱᱤ ᱵᱚᱱ ᱵᱟᱱᱟᱜᱼᱟ᱾ ᱵᱟᱝ, ᱯᱩᱞᱤᱥ ᱯᱨᱚᱥᱟᱥᱚᱱ ᱥᱟᱛ ᱨᱮ ᱮᱢᱵᱩᱞᱮᱱᱥ, ᱰᱚᱠᱴᱚᱨ ᱚᱲᱟᱜ ᱪᱟᱞᱟᱜ ᱵᱚᱦᱚᱛ ᱡᱟᱫᱟ ᱡᱟᱹᱨᱩᱨᱤ ᱢᱮᱱᱟᱜᱼᱟ᱾ ᱥᱳ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ, ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾